ᱡᱚᱦᱟᱨ ᱜᱮ, ᱟᱹᱞᱤᱧ ᱜᱮ ᱥᱟᱶᱛᱟᱞᱤ ᱜᱟᱫᱨᱩᱢ ᱜᱩᱪᱩ ᱮᱴᱠᱮᱴᱚᱬᱮ ᱱᱤᱭᱩᱡᱽ ᱠᱷᱚᱱᱟᱜ ᱞᱤᱧ ᱦᱮᱡ ᱥᱮᱴᱮᱨ ᱮᱱᱟ᱾ ᱮ ᱵᱚᱭᱦᱟ, ᱦᱟᱯᱟ, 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 ᱛᱤᱸᱜᱩ ᱢᱮ, ᱛᱤᱸᱜᱩ ᱢᱮ, ᱛᱤᱸᱜᱩ ᱢᱮ, ᱛᱤᱸᱜᱩ ᱢᱮ᱾ ᱵᱟᱭᱨᱟ ᱠᱟᱛᱷᱟ ᱟᱸᱡᱚᱢ ᱛᱟᱹᱞᱤᱧ ᱢᱮ, ᱛᱟᱨᱯᱚᱨᱮ ᱵᱮᱱ ᱪᱟᱞᱟᱣ ᱚᱲᱟᱜ ᱟᱵᱮᱱ᱾ ᱮ ᱢᱟ, ᱫᱟᱠᱟ ᱨᱮᱸᱜᱮᱡ ᱠᱟᱜ ᱞᱤᱧᱟ, ᱞᱟᱲᱟᱣ ᱠᱟᱜ ᱞᱤᱧᱟ ᱛᱟᱭ᱾ ᱮ ᱢᱟ, ᱪᱟᱞᱟᱜ ᱠᱟᱱᱟᱞᱤᱧ, ᱯᱚᱨᱮ ᱛᱮ ᱟᱵᱮᱱ ᱜᱟᱱ ᱵᱮᱱ ᱢᱟᱨᱟᱣ ᱠᱷᱟᱱ ᱵᱮᱱ ᱢᱟᱨᱟᱣ ᱚᱲᱟᱜ, ᱪᱟᱞᱟᱜ ᱠᱟᱱᱟᱞᱤᱧ ᱞᱟᱲᱟᱣ᱾ ᱵᱟᱭᱨᱟ ᱠᱟᱛᱷᱟ ᱟᱸᱡᱚᱢ ᱛᱟᱹᱞᱤᱧ ᱢᱮ, ᱛᱟᱨᱯᱚᱨᱮ ᱵᱮᱱ ᱪᱟᱞᱟᱣ ᱚᱲᱟᱜ᱾ ᱟᱹᱞᱤᱧ ᱜᱮ ᱥᱟᱶᱛᱟᱞᱤ ᱜᱟᱫᱨᱩᱢ ᱜᱩᱪᱩ ᱮᱴᱠᱮᱴᱚᱬᱮ ᱱᱤᱭᱩᱡᱽ ᱠᱷᱚᱱᱟᱜ ᱞᱤᱧ ᱦᱮᱡ ᱥᱮᱴᱮᱨ ᱠᱟᱱᱟ᱾ ᱛᱚ ᱵᱚᱭᱦᱟ, ᱟᱵᱮᱱ ᱚᱠᱟ ᱠᱷᱚᱱᱟᱜ ᱵᱮᱱ ᱦᱤᱡᱩᱜ ᱠᱟᱱᱟ? ᱟᱹᱞᱤᱧ ᱰᱨᱮᱥ ᱪᱮᱫ ᱞᱮᱠᱟᱢ ᱧᱮᱞ ᱠᱟᱱ ᱛᱟᱹᱞᱤᱧᱟ? ᱟᱹᱞᱤᱧ ᱚᱠᱟ ᱠᱷᱚᱱ ᱞᱤᱧ ᱦᱮᱡ ᱠᱟᱱᱟ? ᱢᱟᱱᱮ ᱟᱹᱞᱤᱧ ᱢᱟᱱᱮ ᱢᱟᱴᱷ ᱠᱷᱚᱱ ᱞᱤᱧ ᱦᱤᱡᱩᱜ ᱠᱟᱱᱟ, ᱢᱟᱱᱮ ᱠᱷᱟᱴᱟᱣ ᱠᱟᱛᱮ᱾ ᱟᱨ ᱩᱱᱤ ᱟᱵᱟᱨ ᱠᱩᱞᱤᱭᱮᱫ ᱞᱤᱧᱟ ᱚᱠᱟ ᱛᱮᱞᱤᱧ ᱪᱟᱞᱟᱣ ᱞᱮᱱᱟ᱾ ᱵᱟᱢ ᱧᱮᱞ ᱴᱷᱤᱠᱮᱫ ᱛᱟᱹᱞᱤᱧᱟ ᱟᱝᱨᱚᱵ ᱠᱚᱫᱚ, ᱦᱟᱝ? ᱵᱚᱭᱦᱟ᱾ ᱱᱩᱠᱤᱱ ᱨᱤᱯᱳᱨᱴᱟᱨ ᱜᱟᱲ ᱵᱟᱠᱟᱢᱚᱱ ᱞᱟᱹᱜᱤᱫ ᱠᱤᱱ ᱛᱤᱸᱜᱩ ᱦᱚᱪᱚ ᱠᱟᱜ ᱞᱤᱧᱟ᱾ ᱞᱟᱲᱣᱟ ᱥᱟᱨᱟᱫᱤᱱ ᱵᱷᱚᱫᱚᱨ ᱵᱷᱚᱫᱚᱨ ᱠᱚ ᱞᱟᱜᱟᱣ ᱚᱰᱚᱠᱚᱜᱼᱟ, ᱢᱟᱱᱮ ᱟᱹᱞᱤᱧ ᱠᱟᱹᱢᱤ ᱠᱷᱚᱱ ᱞᱤᱧ ᱦᱮᱡ ᱠᱟᱱᱟ ᱱᱤᱛᱚᱜ ᱜᱮ, ᱢᱟᱱᱮ ᱫᱟᱠᱟ ᱨᱮᱸᱜᱮᱡ᱾ ᱦᱮᱸ, ᱢᱟᱱᱮ ᱞᱟᱝ ᱪᱟᱞᱟᱜ ᱠᱟᱱ ᱜᱮᱭᱟ᱾ ᱱᱩᱠᱤᱱ ᱚᱸᱰᱮ ᱨᱤᱯᱳᱨᱴᱟᱨ ᱪᱮᱫ ᱠᱤᱱ ᱜᱟᱹᱲ ᱢᱟᱱᱟᱣ ᱠᱟᱜ, ᱠᱩᱞᱤ ᱠᱩᱞᱤ ᱛᱮᱠᱤᱱ ᱠᱩᱞᱤ ᱜᱟᱹᱲ ᱢᱟᱱᱟᱣ ᱠᱟᱜ ᱞᱟᱝᱟ᱾ ᱦᱟᱯᱳᱭ, ᱪᱟᱞᱟᱜ ᱠᱟᱱ ᱜᱮᱭᱟᱞᱮ᱾ ᱤᱢᱲᱟ, ᱱᱩᱭ ᱢᱟ ᱮᱱᱟᱱᱮ ᱨᱚᱲ ᱜᱮᱭᱟ᱾ ᱱᱤᱛᱚᱜ ᱪᱤᱠᱟ ᱵᱚᱵᱟ ᱟᱲᱮ ᱠᱟᱱᱟ? ᱦᱮᱸ, ᱵᱟᱭ ᱨᱚᱲ ᱠᱟᱱ ᱛᱟᱦᱮᱸᱜᱼᱟ ᱠᱮᱢᱮᱨᱟᱢᱮᱱ᱾ ᱦᱮᱸ, ᱢᱟᱲᱟᱝ ᱨᱚᱲ ᱠᱮᱫᱟᱭ ᱛᱚᱭᱟ, ᱧᱮᱞ ᱠᱮᱫᱮ᱾ ᱟᱹᱞᱤᱧ ᱞᱤᱧ ᱵᱟᱵᱟ ᱟᱨ ᱞᱤᱧ ᱠᱟᱞᱟ, ᱟᱢ ᱫᱚ ᱪᱮᱫ ᱪᱤᱠᱟᱹᱜ ᱠᱟᱱ ᱛᱟᱢᱟ? ᱢᱟ ᱡᱟᱦᱟᱱᱟᱜ ᱮᱢ ᱠᱩᱞᱤ ᱞᱤᱧᱟ, ᱠᱩᱞᱤ ᱦᱚᱫ ᱞᱤᱧ ᱢᱮ᱾ ᱠᱷᱟᱱᱤᱧ ᱪᱟᱞᱟᱜ ᱠᱟᱱᱟ, ᱞᱟᱲᱟ᱾ ᱠᱮᱢᱮᱨᱟᱢᱮᱱ, ᱤᱱᱟᱹ ᱞᱟᱹᱛᱩ ᱥᱮ ᱠᱮᱢᱮᱨᱟ ᱵᱟᱫ ᱫᱤᱭᱮ ᱱᱩᱠᱤᱱᱟᱜ ᱞᱟᱹᱛᱩ ᱥᱮ ᱤᱫᱤ ᱛᱟᱵᱚᱱ ᱢᱮ᱾ ᱛᱚ ᱵᱚᱭᱦᱟ, ᱛᱚᱵᱮ ᱪᱷᱟᱹᱯᱨᱤ ᱫᱚ ᱪᱤᱞᱤ ᱠᱚ ᱢᱮᱛᱟ ᱠᱚᱣᱟ? ᱛᱚ ᱪᱷᱟᱹᱯᱨᱤ ᱫᱚᱠᱚ ᱢᱮᱛᱟ ᱠᱚᱣᱟ ᱢᱤᱫ ᱫᱷᱚᱨᱚᱱᱮᱨ ᱵᱟᱨ ᱠᱟᱴᱟ ᱯᱨᱟᱱᱤ᱾ ᱮᱭ, ᱞᱟᱹᱭ ᱠᱤᱱ ᱢᱮᱭᱟ ᱟᱢ ᱦᱚᱸ, ᱪᱷᱟᱹᱯᱨᱤ ᱪᱤᱞᱤ ᱠᱚ ᱢᱮᱛᱟ ᱠᱚᱣᱟ? ᱛᱚ ᱵᱚᱭᱦᱟ, ᱱᱩᱠᱩ ᱫᱚᱠᱚ ᱧᱟᱢᱚᱜᱼᱟ ᱦᱟᱴ ᱨᱮ, ᱯᱟᱛᱟ ᱨᱮ, ᱯᱨᱳᱜᱨᱟᱢ ᱴᱟᱺᱰᱤ ᱨᱮ, ᱪᱷᱟᱛᱟ ᱠᱚᱨᱮ᱾ ᱟᱨᱚ ᱱᱮᱛᱟᱨ ᱫᱚ ᱵᱟᱯᱞᱟ ᱵᱷᱟᱸᱰᱟᱱ ᱠᱚᱨᱮ ᱠᱚ ᱦᱤᱡᱩᱜ ᱠᱟᱱ ᱜᱮᱭᱟ᱾ ᱟᱨ ᱜᱮ ᱯᱨᱳᱜᱨᱟᱢ ᱦᱩᱭᱩᱜ ᱚᱸᱰᱮ ᱜᱮ ᱫᱷᱟᱫᱨᱟ ᱫᱷᱟᱫᱨᱟ ᱛᱮᱦᱚᱸ, ᱢᱩ ᱡᱤᱠᱤ ᱡᱤᱠᱤ ᱛᱮᱦᱚᱸ, ᱯᱩᱴᱩᱨ ᱯᱩᱴᱩᱨ ᱛᱮᱦᱚᱸ ᱠᱚ ᱪᱟᱞᱟᱜ ᱜᱮᱭᱟ᱾ ᱟᱨ ᱩᱱᱠᱩᱣᱟᱜ ᱢᱤᱫ ᱫᱷᱚᱨᱚᱱᱮᱨ ᱥᱴᱟᱭᱤᱞ ᱫᱚ ᱦᱩᱭᱩᱜ ᱠᱟᱱ ᱛᱟᱠᱚᱣᱟ, ᱚᱲᱟᱜ ᱨᱮᱱ ᱠᱟᱵᱽᱨᱟ ᱠᱟᱵᱽᱨᱟ ᱥᱤᱢ, ᱩᱱᱠᱩᱣᱟᱜ ᱦᱟᱸᱰᱮ ᱱᱟᱰᱮ ᱩᱵ ᱠᱚ ᱠᱟᱞᱟᱨ ᱠᱟᱜᱼᱟ᱾ ᱟᱨ ᱱᱩᱠᱩ ᱡᱩᱫᱤᱢ ᱪᱤᱱᱦᱟᱹᱯ ᱠᱷᱟᱡ ᱫᱚ ᱮᱠᱢᱟᱛᱨᱚ ᱩᱱᱠᱩ ᱠᱩᱲᱤ ᱜᱤᱫᱽᱨᱟᱹ ᱞᱮᱠᱟ ᱡᱤᱜᱤᱥ ᱯᱮᱱ ᱞᱮᱠᱟ ᱠᱚ ᱪᱩᱥ ᱦᱚᱪᱚ ᱠᱟᱜᱼᱟ ᱯᱮᱱ, ᱟᱨ ᱚᱱᱟ ᱜᱮᱠᱚ ᱦᱚᱨᱚᱜ ᱠᱟᱜᱼᱟ᱾ ᱩᱱᱠᱩ ᱜᱮᱠᱚ ᱢᱮᱛᱟ ᱠᱚᱣᱟ ᱢᱤᱫ ᱫᱷᱚᱨᱚᱱᱮᱨ ᱵᱟᱨ ᱠᱟᱴᱟ ᱪᱷᱟᱹᱯᱨᱤ᱾ ᱛᱚ ᱵᱚᱭᱦᱟ, ᱟᱵᱮᱱᱟᱜ ᱟᱹᱰᱤ ᱥᱟᱨᱦᱟᱣ ᱞᱟᱹᱭ ᱨᱮᱱᱟᱜ᱾ ᱛᱚ ᱟᱞᱮ ᱜᱟᱫᱨᱩᱢ ᱜᱩᱪᱩ ᱱᱤᱭᱩᱡᱽ ᱠᱷᱚᱱᱟᱜ ᱟᱵᱮᱱ ᱟᱹᱰᱤ ᱟᱹᱰᱤ ᱥᱟᱨᱦᱟᱣ᱾ ᱱᱤᱛᱚᱜ ᱫᱚ ᱪᱟᱞᱟᱣ ᱚᱲᱟᱜ ᱵᱮᱱ᱾ ᱢᱟᱱᱮ ᱱᱮᱛᱟᱨ ᱵᱷᱟᱹᱜᱤ ᱨᱮᱭᱟᱜ ᱡᱟᱢᱟᱱᱟ ᱜᱮ ᱵᱟᱹᱱᱩᱜ ᱜᱮᱭᱟ, ᱞᱟᱲᱟᱣ ᱪᱚ᱾ ᱛᱚ ᱠᱮᱢᱮᱨᱟᱢᱮᱱ, ᱤᱧᱟᱹᱜ ᱞᱟᱹᱛᱩ ᱥᱮᱫ ᱠᱮᱢᱮᱨᱟ ᱥᱟᱢᱟᱝ ᱢᱮ᱾